ᱠᱷᱟᱛᱤᱭᱟᱱ ᱪᱟᱦᱤᱭᱮ ᱭᱟ ᱱᱩᱠᱨᱤ ᱪᱟᱦᱤᱭᱮ, ᱱᱚᱣᱟ ᱱᱟᱨᱟ ᱡᱟᱦᱟᱸᱭ ᱞᱟᱜᱟᱣ ᱟᱠᱟᱫ ᱥᱟᱞᱠᱷᱟᱱ ᱢᱩᱨᱢᱩ, ᱥᱟᱱᱟᱢ ᱠᱚᱯᱮ ᱵᱟᱰᱟᱭ ᱜᱮᱭᱟ ᱡᱮ ᱡᱟᱦᱟᱸ 1932 ᱠᱷᱟᱛᱤᱭᱟᱱ ᱢᱮᱱᱟᱜᱼᱟ, ᱱᱚᱣᱟ ᱠᱷᱟᱛᱤᱭᱟᱱ ᱟᱫᱷᱟᱨᱤᱛ ᱠᱟᱛᱮ ᱡᱟᱦᱟᱸ ᱫᱚ JMM ᱥᱚᱨᱠᱟᱨ ᱥᱮ ᱡᱷᱟᱲᱠᱷᱚᱸᱰ ᱥᱚᱨᱠᱟᱨ ᱩᱱᱤ ᱢᱤᱫᱴᱟᱝ ᱱᱤᱛᱤ ᱵᱮᱱᱟᱣ ᱮ ᱢᱮᱱᱮᱫ ᱠᱟᱱ ᱛᱟᱦᱮᱱᱚᱜᱼᱟ, ᱟᱨ ᱚᱱᱟ ᱱᱤᱛᱤ ᱵᱟᱝ ᱵᱮᱱᱟᱜ ᱢᱟ ᱱᱚᱣᱟ ᱞᱟᱹᱜᱤᱫ ᱡᱟᱦᱟᱸ ᱫᱚ ᱨᱟᱡᱽᱡᱚᱯᱟᱞ ᱯᱟᱦᱴᱟ ᱥᱮᱫ ᱠᱷᱚᱱ ᱱᱚᱣᱟ ᱢᱤᱫᱴᱟᱝ ᱱᱳᱴᱤᱥ ᱦᱮᱡ ᱮᱱᱟ ᱡᱮ ᱱᱚᱣᱟ ᱱᱤᱛᱤ ᱫᱚ ᱵᱟᱝ ᱵᱮᱱᱟᱜᱼᱟ᱾ ᱱᱚᱣᱟ ᱞᱟᱹᱜᱤᱫ ᱡᱷᱟᱲᱠᱷᱚᱸᱰ ᱥᱚᱨᱠᱟᱨ ᱠᱟᱡᱟᱠ ᱮ ᱨᱟᱸᱜᱟᱣ ᱠᱟᱱ ᱜᱮᱭᱟ ᱡᱮ ᱱᱚᱣᱟ ᱱᱤᱛᱤ ᱵᱮᱱᱟᱣ ᱞᱟᱹᱠᱛᱤ ᱠᱟᱱᱟ, ᱥᱮ ᱚᱸᱰᱮᱱ ᱠᱚ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱩᱱᱠᱩ ᱦᱚᱸᱠᱚ ᱢᱮᱱᱮᱫ ᱠᱟᱱᱟ ᱡᱮ ᱱᱚᱣᱟ 1932 ᱠᱷᱟᱛᱤᱭᱟᱱ ᱡᱟᱦᱟᱸ ᱢᱮᱱᱟᱜᱼᱟ, ᱱᱚᱣᱟ ᱟᱫᱷᱟᱨᱤᱛ ᱠᱟᱛᱮ ᱱᱤᱛᱤ ᱵᱮᱱᱟᱜ, ᱡᱟᱦᱟᱸᱛᱮ ᱱᱩᱠᱨᱤ ᱦᱚᱲ ᱠᱚ ᱧᱟᱢᱟ᱾ ᱟᱫᱚ ᱱᱚᱣᱟ ᱱᱤᱛᱤ ᱠᱤᱱᱛᱩ ᱱᱤᱛᱚᱜ ᱠᱮᱱᱥᱮᱞ ᱠᱮᱫᱟᱭ᱾ ᱟᱫᱚ ᱱᱤᱛᱚᱜ ᱪᱮᱫ ᱪᱤᱠᱟᱹᱜᱼᱟ? ᱱᱤᱛᱚᱜ ᱪᱤᱠᱟᱹᱛᱮ ᱦᱚᱲ ᱚᱱᱟ 1932 ᱠᱷᱟᱛᱤᱭᱟᱱ ᱞᱮᱠᱟᱛᱮ ᱱᱩᱠᱨᱤ ᱠᱚ ᱧᱟᱢᱟ ᱥᱮ ᱟᱨᱦᱚᱸ ᱡᱟᱦᱟᱸ ᱛᱤᱱᱟᱹᱜ ᱥᱩᱡᱳᱜᱽ ᱥᱩᱵᱤᱫᱷᱟ ᱢᱮᱱᱟᱜᱼᱟ ᱚᱱᱟ ᱠᱚ ᱧᱟᱢᱟ? ᱟᱫᱚ ᱱᱚᱣᱟ ᱵᱤᱨᱳᱫᱷ ᱨᱮᱜᱮ ᱡᱟᱦᱟᱸᱭ ᱫᱚ ᱥᱟᱞᱠᱷᱟᱱ ᱢᱩᱨᱢᱩ ᱱᱩᱭ ᱢᱤᱫ ᱵᱟᱨ ᱠᱟᱛᱷᱟᱭ ᱥᱚᱫᱚᱨ ᱟᱠᱟᱫᱼᱟ, ᱡᱟᱦᱟᱸ ᱫᱚᱭ ᱢᱮᱱᱮᱫ ᱠᱟᱱᱟ, "ᱠᱷᱟᱛᱤᱭᱟᱱ ᱪᱟᱦᱤᱭᱮ ᱭᱟ ᱱᱩᱠᱨᱤ ᱪᱟᱦᱤᱭᱮ", ᱢᱟᱱᱮ ᱫᱚ ᱟᱯᱮ ᱠᱷᱟᱛᱤᱭᱟᱱ ᱯᱮ ᱠᱷᱚᱡᱚᱜ ᱠᱟᱱᱟ ᱥᱮ ᱪᱟᱹᱠᱨᱤ ᱯᱮ ᱠᱷᱚᱡᱚᱜ ᱠᱟᱱᱟ? ᱱᱚᱜᱼᱚ ᱱᱟ ᱠᱟᱛᱷᱟ ᱩᱱᱤ ᱢᱮᱱ ᱚᱪᱚᱭᱮᱫ ᱠᱟᱱᱟ᱾ ᱟᱨ ᱪᱮᱫᱟᱜ ᱮ ᱢᱮᱱ ᱚᱪᱚᱭᱮᱫ ᱠᱟᱱᱟ ᱱᱚᱣᱟ ᱠᱟᱛᱷᱟ? ᱧᱮᱞ ᱟᱠᱟᱱᱟ ᱡᱮ ᱱᱚᱣᱟ ᱡᱟᱦᱟᱸ 1932 ᱠᱷᱟᱛᱤᱭᱟᱱ, ᱱᱚᱣᱟ ᱟᱫᱷᱟᱨᱤᱛ ᱠᱟᱛᱮ ᱡᱟᱦᱟᱸ ᱱᱤᱛᱤ ᱵᱮᱱᱟᱜᱼᱟ, ᱚᱱᱟ ᱫᱚ ᱱᱚᱝᱠᱟ ᱦᱩᱭ ᱠᱟᱱᱟ, 27/11/2002, ᱱᱚᱣᱟ ᱡᱟᱦᱟᱸ 1932 ᱠᱷᱟᱛᱤᱭᱟᱱ, ᱱᱚᱣᱟ ᱱᱤᱛᱤ ᱵᱮᱱᱟᱣ ᱞᱟᱹᱜᱤᱫ ᱡᱟᱦᱟᱸ ᱫᱚ ᱠᱟᱜᱚᱡᱽ ᱠᱚ ᱠᱩᱞ ᱞᱮᱫᱟ, ᱚᱱᱟ ᱠᱟᱜᱚᱡᱽ ᱥᱩᱯᱨᱤᱢ ᱠᱳᱨᱴ ᱮ ᱠᱮᱱᱥᱮᱞ ᱟᱠᱟᱫᱟ, ᱢᱟᱱᱮ ᱰᱤᱥᱠᱳᱣᱟᱞᱤᱯᱷᱟᱭ ᱟᱠᱟᱫᱟᱭ ᱱᱚᱣᱟ ᱠᱟᱜᱚᱡᱽ᱾ ᱱᱚᱣᱟ ᱞᱮᱠᱟᱛᱮ 1932 ᱠᱷᱟᱛᱤᱭᱟᱱ ᱞᱮᱠᱟᱛᱮ ᱱᱤᱛᱤ ᱫᱚ ᱵᱟᱝ ᱵᱮᱱᱟᱣ ᱫᱟᱲᱮᱭᱟᱜᱼᱟ᱾ ᱱᱚᱣᱟ ᱫᱚ 2002 ᱨᱮᱜᱮ ᱢᱮᱱ ᱞᱮᱫᱟ, ᱢᱮᱱᱠᱷᱟᱱ ᱱᱤᱛᱚᱜ JMM ᱥᱚᱨᱠᱟᱨ ᱟᱨᱦᱚᱸ ᱱᱟᱣᱟᱛᱮ ᱱᱚᱣᱟ ᱱᱤᱛᱤ ᱵᱮᱱᱟᱣᱮ ᱢᱮᱱᱮᱫ ᱠᱟᱱ ᱛᱟᱦᱮᱱᱚᱜ, ᱮᱱ ᱨᱮᱦᱚᱸ ᱟᱨᱦᱚᱸ ᱚᱱᱠᱟᱜᱮ ᱱᱚᱣᱟ ᱰᱤᱥᱠᱳᱣᱟᱞᱤᱯᱷᱟᱭ ᱮᱱᱟ᱾ ᱱᱤᱛᱚᱜ ᱠᱟᱛᱷᱟ ᱦᱩᱭᱩᱜ ᱠᱟᱱᱟ ᱡᱮ ᱱᱚᱜᱼᱚᱭ ᱡᱮ ᱡᱷᱟᱲᱠᱷᱚᱸᱰ ᱥᱚᱨᱠᱟᱨ ᱢᱟ ᱱᱚᱣᱟ ᱱᱤᱛᱤ ᱵᱮᱱᱟᱣ ᱮ ᱢᱮᱱᱮᱫ ᱠᱟᱱᱟ, ᱢᱮᱱᱠᱷᱟᱱ ᱥᱟᱞᱠᱷᱟᱱ ᱱᱚᱣᱟᱭ ᱢᱮᱱᱮᱫ ᱠᱟᱱᱟ ᱡᱮ ᱱᱚᱣᱟ ᱵᱟᱝ ᱦᱩᱭ ᱫᱟᱲᱮᱭᱟᱜᱼᱟ, ᱠᱟᱨᱚᱱ ᱱᱚᱣᱟ 2002 ᱨᱮ ᱠᱮᱱᱥᱮᱞ ᱟᱠᱟᱱᱟ᱾ ᱟᱫᱚ ᱱᱤᱛᱚᱜ ᱥᱟᱞᱠᱷᱟᱱᱟᱜ ᱠᱟᱛᱷᱟ ᱞᱮᱠᱟᱛᱮ ᱡᱮ ᱱᱚᱜᱼᱚᱭ ᱡᱮ ᱱᱚᱣᱟ ᱱᱤᱛᱤ ᱵᱟᱝ ᱵᱮᱱᱟᱜ ᱨᱮᱦᱚᱸ, ᱮᱱ ᱨᱮᱦᱚᱸ ᱦᱚᱲ ᱠᱚ ᱪᱟᱹᱠᱨᱤ ᱠᱚ ᱧᱟᱢ ᱫᱟᱲᱮᱭᱟᱜᱼᱟ, ᱱᱚᱜᱼᱚ ᱱᱟ ᱠᱟᱛᱷᱟᱭ ᱢᱮᱱᱫᱟ᱾ ᱟᱫᱚ ᱪᱮᱫ ᱠᱚᱭ ᱢᱮᱱ ᱠᱟᱫᱟ ᱚᱱᱟ ᱟᱵᱚ ᱵᱚᱱ ᱵᱟᱰᱟᱭ ᱠᱟᱜ ᱞᱮᱜᱮ, ᱟᱯᱮ ᱛᱟᱞᱟᱨᱮᱧ ᱞᱟᱹᱭ ᱠᱟᱜ ᱞᱮᱜᱮ᱾ ᱩᱱᱤ ᱢᱮᱱᱫᱟ ᱚᱠᱟ ᱨᱮᱦᱚᱸ ᱱᱚᱝᱠᱟᱱᱟᱜ ᱠᱷᱟᱛᱤᱭᱟᱱ ᱟᱫᱷᱟᱨᱤᱛ ᱱᱤᱛᱤ ᱫᱚ ᱵᱟᱹᱱᱩᱜᱼᱟ᱾ ᱢᱟᱱᱮ ᱫᱚ ᱡᱟᱦᱟᱸ ᱱᱚᱰᱮ ᱡᱷᱟᱲᱠᱷᱚᱸᱰ ᱨᱮ 1932 ᱠᱷᱟᱛᱤᱭᱟᱱ, ᱱᱚᱣᱟ ᱟᱫᱷᱟᱨᱤᱛ ᱛᱮ ᱡᱟᱦᱟᱱᱟᱜ ᱱᱤᱛᱤ ᱵᱮᱱᱟᱜ ᱢᱟ, ᱱᱚᱝᱠᱟᱱᱟᱜ ᱡᱟᱦᱟᱸ ᱱᱤᱛᱤ, ᱱᱚᱝᱠᱟᱱᱟᱜ ᱫᱚ ᱮᱴᱟᱜ ᱨᱟᱡᱽ ᱠᱚᱨᱮ ᱵᱟᱹᱱᱩᱜᱼᱟ᱾ ᱛᱚᱵᱮ ᱮᱱ ᱨᱮᱦᱚᱸ ᱛᱚ ᱚᱸᱰᱮᱱ ᱠᱚ ᱦᱚᱲ ᱪᱟᱹᱠᱨᱤ ᱠᱚ ᱧᱟᱢᱮᱫ ᱠᱟᱱᱟ, ᱥᱩᱡᱳᱜᱽ ᱥᱩᱵᱤᱫᱷᱟ ᱟᱭᱢᱟ ᱠᱤᱪᱷᱩ ᱠᱚ ᱧᱟᱢᱮᱫ ᱠᱟᱱᱟ᱾ ᱛᱟᱦᱚᱞᱮ ᱱᱚᱣᱟ ᱥᱛᱷᱟᱱᱤᱭᱚ ᱱᱤᱛᱤ ᱵᱟᱝ ᱛᱟᱦᱮᱸ ᱞᱮᱱ ᱠᱷᱟᱡ ᱦᱚᱸ ᱦᱩᱭᱩᱜᱼᱟ᱾ ᱥᱟᱞᱠᱷᱟᱱ ᱢᱩᱨᱢᱩ ᱫᱚ ᱱᱤᱭᱟᱹ ᱢᱮᱱ ᱦᱚᱪᱚᱭᱮᱫ ᱠᱟᱱᱟ ᱡᱮ ᱥᱛᱷᱟᱱᱤᱭᱚ ᱨᱮᱱ ᱦᱚᱲ ᱡᱟᱦᱟᱸᱭ ᱢᱮᱱᱟᱜ ᱠᱚᱣᱟ, ᱚᱸᱰᱮᱱ ᱠᱚ ᱨᱟᱡᱽ ᱨᱮᱱ ᱦᱚᱲ ᱡᱟᱦᱟᱸᱭ ᱢᱮᱱᱟᱜ ᱠᱚᱣᱟ, ᱩᱱᱠᱩᱣᱟᱜ ᱵᱷᱟᱥᱟ, ᱥᱚᱝᱥᱠᱨᱤᱛᱤ, ᱡᱟᱹᱛᱤᱵᱟᱫᱽ ᱥᱩᱪᱤ ᱦᱩᱭ ᱫᱟᱲᱮᱭᱟᱜᱼᱟ᱾ ᱡᱟᱦᱟᱸ ᱠᱚᱫᱚ ᱚᱸᱰᱮᱱ ᱠᱚᱣᱟᱜ ᱥᱚᱝᱥᱠᱨᱤᱛᱤ ᱢᱮᱱᱟᱜᱼᱟ, ᱡᱟᱹᱛᱤ ᱢᱮᱱᱟᱜᱼᱟ, ᱱᱚᱣᱟ ᱠᱚ ᱛᱟᱞᱟᱛᱮ ᱟᱫᱷᱟᱨᱤᱛ ᱠᱟᱛᱮ ᱱᱤᱛᱤ ᱵᱮᱱᱟᱣ ᱞᱮᱠᱷᱟᱡ ᱵᱷᱟᱞᱤᱜᱼᱟ᱾ ᱟᱨ ᱱᱚᱝᱠᱟᱛᱮ ᱪᱟᱹᱠᱨᱤ ᱟᱭᱢᱟ ᱦᱚᱲ ᱠᱚ ᱧᱟᱢ ᱫᱟᱲᱮᱭᱟᱜᱼᱟ᱾ ᱟᱨ ᱯᱨᱚᱠᱷᱚᱸᱰ ᱣᱟᱭᱤᱡᱽ ᱡᱟᱦᱟᱸ ᱫᱚ ᱯᱨᱚᱠᱷᱚᱸᱰ ᱞᱮᱠᱟᱛᱮ ᱨᱳᱡᱽᱜᱟᱨ ᱱᱤᱛᱤ ᱵᱮᱱᱟᱜ ᱢᱟ, ᱟᱨ ᱚᱱᱟ ᱨᱳᱡᱽᱜᱟᱨ ᱱᱤᱛᱤ ᱞᱮᱠᱟ ᱛᱮᱜᱮ ᱚᱸᱰᱮ ᱪᱟᱹᱠᱨᱤ ᱦᱚᱲ ᱠᱚ ᱧᱟᱢ ᱫᱟᱲᱮᱭᱟᱜᱼᱟ᱾ ᱚᱱᱟ ᱛᱟᱞᱟᱨᱮ ᱢᱮᱱ ᱟᱠᱟᱫ ᱟᱨᱦᱚᱸ 90% ᱡᱟᱦᱟᱸ ᱨᱳᱡᱽᱜᱟᱨ ᱢᱮᱱᱟᱜᱼᱟ, ᱡᱟᱦᱟᱸ ᱫᱚ ᱪᱟᱹᱠᱨᱤ ᱢᱮᱱᱟᱜᱼᱟ, ᱱᱚᱣᱟ ᱫᱚ ᱜᱨᱟᱢᱤᱱ ᱪᱷᱮᱛᱨᱚ ᱨᱮᱱ ᱦᱚᱲ ᱠᱚ ᱧᱟᱢᱟ, ᱡᱟᱦᱟᱸᱭ ᱫᱚ ᱟᱹᱛᱩ ᱴᱚᱞᱟ ᱨᱮᱠᱚ ᱵᱟᱥᱟᱣ ᱟᱠᱟᱱᱟ, ᱩᱱᱠᱩ ᱦᱚᱲ ᱱᱚᱣᱟ ᱪᱟᱹᱠᱨᱤ ᱠᱚ ᱧᱟᱢᱟ, ᱟᱨ ᱵᱟᱫ ᱵᱟᱹᱠᱤ ᱫᱚ ᱥᱚᱦᱚᱨ ᱨᱮᱱ ᱠᱚ ᱧᱟᱢᱟ᱾ ᱱᱚᱝᱠᱟ ᱠᱟᱛᱮ 3 ᱢᱟᱥ ᱵᱷᱤᱛᱨᱤ ᱨᱮᱜᱮ ᱱᱚᱣᱟ ᱡᱟᱦᱟᱸ ᱫᱚ ᱨᱳᱡᱽᱜᱟᱨ ᱱᱤᱛᱤ, ᱨᱳᱡᱽᱜᱟᱨ ᱠᱚ ᱦᱚᱲ, ᱡᱟᱦᱟᱸ ᱫᱚ ᱨᱳᱡᱽᱜᱟᱨ ᱦᱩᱭ ᱫᱟᱲᱮᱭᱟᱜᱼᱟ, ᱡᱟᱦᱟᱸ ᱫᱚ ᱦᱚᱲ ᱠᱚ ᱡᱟᱦᱟᱸᱭ ᱚᱞᱚᱜ ᱯᱟᱲᱦᱟᱣ ᱦᱚᱲ ᱢᱮᱱᱟᱜ ᱠᱚᱣᱟ, ᱩᱱᱠᱩ ᱥᱟᱱᱟᱢ ᱠᱚ ᱨᱳᱡᱽᱜᱟᱨ ᱠᱚ ᱧᱟᱢ ᱫᱟᱲᱮᱭᱟᱜᱼᱟ᱾ ᱱᱚᱝᱠᱟ ᱠᱟᱛᱮ ᱟᱭᱟᱜ ᱵᱟᱭᱟᱱᱮ ᱥᱚᱫᱚᱨ ᱠᱟᱫᱟ ᱢᱤᱫᱴᱟᱝ ᱵᱷᱤᱰᱤᱭᱳ ᱛᱟᱞᱟᱛᱮ᱾ ᱟᱫᱚ ᱪᱚᱞᱚ ᱵᱚᱱ ᱚᱱᱟ ᱵᱷᱤᱰᱤᱭᱳ ᱵᱚᱱ ᱧᱮᱞ ᱠᱟᱜ ᱞᱮᱜᱮ, ᱪᱮᱫ ᱮ ᱢᱮᱱᱮᱫ ᱠᱟᱱᱟ᱾ वही हुआ जो होना था। पहले नियोजन नीति फुस हुआ और अब 1932 खतियान वाली स्थानीय नीति लटक गया, अटक गया। मगर सोरेन खानदान का दुस्साहस गजब का है। लूट, झूठ और भ्रष्टाचार का मार्केटिंग झूठ को सच बनाने जैसा चालू है। अब तो खतियान वाले होश में आओ। खतियान चाहिए या नौकरी चाहिए, तय कर लो। हमने सर्वप्रथम कहा था, 1932 का खतियान कभी लागू नहीं हो सकता है। अतः वैकल्पिक व्यवस्था प्रखंडवार नियोजन नीति को अविलंब लागू किया जाए, जिसकी लिखित दस्तावेज हमने 23 अगस्त 2013 में माननीय हेमंत सोरेन को सुपुर्द किया था, जब वे प्रथम बार सीएम बने थे। परंतु चूंकि उनका ईमानदार प्रयास कभी नहीं होता है, तब पांच बार पिता पुत्र के सीएम बनने से भी झारखंड के आदिवासी मूलवासी को कोई फायदा अब तक नहीं हो सका है, आगे भी असंभव है। अब खतियानी जोहार यात्रा का अंजाम क्या होगा? सोरेन खानदान के राजनीतिक पतन के बगैर झारखंड के आदिवासी मूलवासी का उत्थान असंभव है। चूँकि झारखंडी हित में बनने वाले नीति निर्धारण तत्व को इनके क्षमता, अयोग्यता, ईमानदार प्रयास आदि की कमी से बहुत झारखंडी जन निराश हताश हो चुके हैं। अब आगे इनके भरोसे चलना अपने आप को धोखा देने जैसा है। सालखन मुर्मू, आदिवासी सेंगेल अभियान, राष्ट्रीय अध्यक्ष।